ᱦᱟᱞᱮᱞᱩᱭᱟ, ᱦᱟᱞᱮᱞᱩᱭᱟ, ᱦᱟᱞᱮᱞᱩᱭᱟ ᱯᱨᱚᱵᱷᱩ ᱡᱤ᱾ ᱫᱟᱭᱟ ᱟᱨ ᱫᱩᱞᱟᱹᱲ ᱛᱮ ᱯᱮᱨᱮᱡ ᱟᱠᱟᱱ ᱯᱨᱚᱵᱷᱩ ᱡᱤᱥᱩ, ᱱᱤᱛ ᱛᱮᱞᱮ ᱮᱦᱚᱵ ᱮᱫ ᱠᱟᱱ ᱚᱱᱟ ᱠᱚ ᱟᱨ ᱥᱟᱨᱟ ᱫᱤᱱᱮᱢ ᱫᱚᱦᱚ ᱠᱮᱫ ᱞᱮ, ᱚᱱᱟ ᱠᱚ ᱤᱭᱟᱹᱛᱮ ᱜᱩᱱ ᱢᱟᱱᱟᱣ ᱟᱨ ᱞᱮ ᱥᱟᱨᱦᱟᱣᱮᱫ ᱢᱮ ᱠᱟᱱᱟ᱾ ᱮ ᱠᱨᱤᱥ ᱨᱮᱱ ᱫᱩᱞᱟᱹᱲᱤᱭᱟᱹ ᱯᱮᱲᱟ ᱵᱚᱭᱦᱟ ᱢᱤᱥᱨᱟ ᱠᱚ ᱟᱨ ᱤᱧ ᱨᱮᱱ ᱜᱚᱜᱚ ᱵᱟᱵᱟ ᱠᱚ, ᱡᱚᱛᱚ ᱠᱚᱜᱮ ᱡᱤᱥᱩ ᱢᱟᱨᱟᱝ, ᱡᱚᱛᱚ ᱦᱚᱲ ᱯᱨᱚᱵᱷᱩ ᱟᱵᱚᱨᱮᱱ ᱤᱥᱥᱚᱨ ᱵᱚᱱ ᱥᱟᱨᱦᱟᱣ ᱮᱭᱟ᱾ ᱮᱱᱛᱮ ᱩᱱᱤ ᱫᱚ ᱡᱟᱣᱜᱮ ᱟᱵᱚ ᱱᱚᱣᱟ ᱫᱷᱟᱹᱨᱛᱤ ᱨᱮ ᱯᱮᱲᱟ ᱵᱚᱭᱦᱟ ᱢᱤᱥᱨᱟ ᱠᱚᱭ ᱡᱤᱢᱟᱹᱣᱟᱜ ᱵᱚᱱᱟ ᱟᱨ ᱱᱚᱣᱟ ᱥᱚᱢᱚᱭᱮ ᱮᱢᱟᱜ ᱵᱚᱱᱟ, ᱡᱟᱹᱯᱤᱫ ᱚᱠᱛᱮ ᱮᱢᱟᱜ ᱵᱚᱱᱟ᱾ ᱚᱱᱟ ᱤᱭᱟᱹᱛᱮ ᱟᱵᱚ ᱫᱚᱵᱚᱱ ᱥᱟᱨᱦᱟᱣᱮᱭᱟ, ᱮᱱᱛᱮᱫ ᱥᱟᱨᱦᱟᱣ ᱧᱟᱢ ᱞᱟᱹᱜᱤᱫ ᱠᱟᱱ ᱜᱮᱭᱟᱭ᱾ ᱟᱵᱚ ᱢᱤᱢᱤᱫ ᱠᱚ ᱟᱵᱚᱣᱟᱜ ᱠᱟᱹᱭ ᱠᱚ ᱵᱚᱱ ᱫᱤᱥᱟᱹᱭ ᱛᱟᱵᱚᱱᱟ ᱟᱨ ᱱᱚᱝᱠᱟᱛᱮ ᱤᱥᱥᱚᱨ ᱴᱷᱮᱱ ᱟᱵᱚᱣᱟᱜ ᱠᱟᱹᱭ ᱵᱚᱱ ᱞᱟᱹᱭᱟ, "ᱮ ᱯᱨᱚᱵᱷᱩ, ᱤᱧ ᱫᱚ ᱥᱟᱹᱨᱤᱜᱤᱧ ᱠᱟᱹᱭ ᱟᱠᱟᱫᱟ᱾" ᱟᱨ ᱩᱱᱤ ᱫᱚᱭ ᱤᱠᱟᱹ ᱵᱚᱱᱟ᱾ ᱡᱩᱫᱤ ᱮᱸᱰᱮᱠᱷᱟᱱ ᱟᱵᱚᱣᱟᱜ ᱵᱷᱤᱛᱨᱤ ᱵᱟᱝ ᱨᱟᱣᱟᱞᱚᱜ ᱠᱟᱱᱟ, ᱟᱵᱚ ᱫᱚ ᱪᱮᱫ ᱵᱚᱱ ᱪᱤᱠᱟᱹᱭᱮᱫ ᱠᱟᱱᱟ? ᱪᱟᱞᱟᱜ ᱠᱟᱱᱟ ᱵᱚᱱ ᱱᱟᱭᱠᱮ ᱵᱟᱵᱟ ᱴᱷᱮᱱ, ᱥᱮᱱ ᱠᱟᱛᱮ ᱠᱨᱩᱥ ᱪᱤᱠᱷᱱᱟᱹ ᱵᱚᱱ ᱵᱮᱱᱟᱣᱮᱫ ᱠᱟᱱᱟ᱾ ᱩᱱᱤ ᱥᱟᱢᱟᱝ ᱨᱮ ᱤᱠᱷᱲᱩᱢ ᱠᱟᱛᱮ ᱟᱨ ᱵᱚᱱ ᱢᱮᱱᱫᱟ, "ᱱᱟᱭᱠᱮ ᱵᱟᱵᱟ, ᱫᱟᱭᱟᱣᱟᱹᱧ ᱢᱮ, ᱟᱨ ᱤᱧ ᱫᱚ ᱤᱧ ᱨᱮᱱ ᱯᱮᱲᱟ ᱵᱚᱭᱦᱟ ᱢᱤᱥᱨᱟ ᱠᱚ ᱵᱤᱨᱳᱫᱷᱤᱧ ᱠᱟᱹᱭ ᱟᱠᱟᱫᱟ, ᱤᱧ ᱨᱮᱱ ᱚᱲᱟᱜ ᱠᱚᱨᱮᱱ ᱵᱤᱨᱳᱫᱷᱤᱧ ᱠᱟᱹᱭ ᱟᱠᱟᱫᱟ, ᱮᱴᱟᱜ ᱦᱚᱲᱟᱜ ᱫᱷᱚᱱ ᱫᱟᱹᱣᱞᱟᱹᱛ ᱤᱧ ᱞᱟᱞᱚᱪ ᱠᱟᱣᱫᱟ, ᱡᱚᱴᱮᱫ ᱟᱠᱟᱫᱟᱹᱧ, ᱫᱟᱭᱟ ᱠᱟᱛᱮ ᱠᱚᱭᱟᱹᱧ ᱢᱮ, ᱡᱮᱢᱚᱱ ᱟᱢᱨᱮᱱ ᱯᱨᱚᱵᱷᱩ ᱤᱧ ᱨᱮᱱ ᱵᱟᱵᱟᱧᱪᱟᱣᱤᱡ ᱡᱟᱣᱜᱮ ᱤᱧᱟᱜ ᱠᱟᱹᱭ ᱠᱚᱭ ᱤᱠᱟᱹᱭ ᱛᱤᱧ ᱛᱮ ᱫᱟᱭᱟᱣᱟᱹᱧ ᱢᱮ ᱱᱟᱭᱠᱮ ᱵᱟᱵᱟ᱾" ᱟᱨ ᱩᱱᱤ ᱫᱚᱭ ᱠᱚᱭᱟᱢ ᱠᱟᱱᱟ ᱟᱥᱤᱨᱵᱟᱫᱽ ᱨᱮᱭᱟᱜ, ᱟᱨ ᱟᱢᱮ ᱢᱮᱛᱟᱢ ᱠᱟᱱᱟ, "ᱢᱟ, ᱠᱟᱥᱛᱟᱣ ᱠᱚᱭ ᱡᱚᱝ ᱨᱚᱲ ᱢᱮ᱾" ᱟᱨ ᱟᱢ ᱫᱚᱢ ᱨᱚᱲᱮᱫ ᱠᱟᱱᱟ, "ᱠᱟᱥᱛᱟᱣ ᱠᱚᱭ ᱡᱚᱝ, ᱮ ᱤᱧ ᱨᱮᱱ ᱤᱥᱥᱚᱨ, ᱟᱢᱤᱧ ᱵᱮᱢᱟᱱᱚᱛ ᱠᱮᱫ ᱢᱮᱛᱮᱧ ᱠᱟᱥᱛᱟᱣ ᱠᱟᱱᱟ, ᱤᱧᱟᱜ ᱡᱚᱛᱚ ᱠᱟᱹᱭᱤᱧ ᱦᱤᱨᱠᱟᱹᱣᱟᱜ ᱠᱟᱱᱟ᱾ ᱮᱱᱛᱮᱧ ᱠᱟᱹᱭ ᱠᱮᱫ ᱛᱮ ᱟᱢᱟᱜ ᱵᱤᱱ ᱢᱩᱪᱟᱹᱫ ᱟᱱ ᱵᱷᱟᱹᱞᱟᱹᱭ ᱠᱚᱧ ᱱᱟᱨᱟᱡᱽ ᱦᱚᱪᱚ ᱠᱮᱫ ᱛᱟᱢᱟ᱾ ᱟᱨ ᱥᱮᱨᱢᱟ ᱥᱩᱠ ᱟᱫ ᱠᱟᱛᱮ ᱱᱚᱨᱚᱠ ᱠᱚᱸᱰ ᱨᱮ ᱠᱟᱫᱽᱞᱤ ᱪᱩᱠ ᱞᱮᱜᱤᱧ ᱦᱩᱭ ᱠᱟᱱᱟ᱾ ᱱᱤᱛᱚᱜ ᱢᱚᱱᱮᱧ ᱩᱨᱤᱡ ᱠᱟᱱᱟ, ᱟᱢᱟᱜ ᱥᱚᱱᱚᱛ ᱥᱟᱹᱭ ᱛᱮ ᱛᱤᱥ ᱦᱚᱸ ᱵᱟᱹᱧ ᱵᱮᱢᱟᱱᱚᱛ ᱢᱮᱭᱟ᱾ ᱟᱨ ᱠᱟᱹᱭ ᱨᱮᱭᱟᱜ ᱢᱩᱦᱤᱢ ᱠᱚᱢ ᱮᱨᱮᱲᱟ᱾ ᱟᱨ ᱟᱢ ᱫᱚ ᱚᱱᱠᱟᱢ ᱨᱚᱲᱮᱫ ᱠᱟᱱᱟ ᱟᱢᱟᱜ ᱠᱟᱹᱭ ᱠᱚ ᱤᱭᱟᱹᱛᱮ᱾ ᱟᱢ ᱫᱚᱢ ᱦᱩᱫᱤᱥᱟᱜ ᱠᱟᱱᱟ, ᱤᱧᱟᱜ ᱠᱟᱹᱭ ᱠᱚ ᱤᱭᱟᱹᱛᱮ ᱯᱨᱚᱵᱷᱩ ᱫᱚ ᱱᱚᱜᱼᱚ ᱱᱚᱝᱠᱟ ᱦᱚᱪᱚ ᱞᱮᱱᱟᱭ, ᱠᱩᱨᱩᱥ ᱦᱚᱪᱚ ᱞᱮᱱᱟᱭ, ᱜᱚᱡ ᱞᱮᱱᱟᱭ, ᱟᱨᱮ ᱛᱚᱯᱟ ᱦᱚᱪᱚ ᱞᱮᱱᱟ᱾ ᱦᱟᱞᱮᱞᱩᱭᱟ! ᱟᱨ ᱟᱢᱟᱜ ᱠᱟᱹᱭ ᱫᱚ ᱤᱠᱟᱹᱜ ᱠᱟᱱ ᱛᱟᱢᱟ᱾ ᱦᱟᱞᱮᱞᱩᱭᱟ!